ᱛᱚ ᱯᱷᱟᱭᱱᱟᱞᱤ ᱱᱚᱜᱼᱚ ᱱᱚᱝᱠᱟ ᱯᱮ ᱧᱮᱞ ᱧᱟᱢ ᱮᱫᱟ, ᱫᱟᱨᱮ ᱱᱚᱜᱼᱚ ᱱᱚᱝᱠᱟ ᱫᱚᱦᱚ ᱵᱟᱲᱟ ᱠᱟᱜᱼᱟ ᱠᱚ ᱟᱨ ᱚᱱᱠᱟᱛᱮ ᱜᱟᱹᱰᱤ ᱠᱚ ᱪᱟᱞᱟᱜ ᱠᱟᱱᱟ᱾ ᱟᱨ ᱱᱚᱜᱼᱚ ᱱᱚᱝᱠᱟ ᱯᱮ ᱧᱮᱞ ᱧᱟᱢ ᱮᱫᱟ, ᱟᱨ ᱱᱚᱜᱼᱚ ᱱᱚᱝᱠᱟ ᱱᱚᱸᱰᱮ ᱠᱚ ᱜᱮᱫ ᱮᱫᱟ, ᱧᱮᱞ ᱫᱟᱲᱮᱭᱟᱜ ᱠᱟᱱᱟ ᱯᱮ ᱱᱤᱭᱟᱹ ᱠᱟᱴᱟ ᱨᱮᱜᱮ᱾ ᱛᱚ ᱴᱷᱤᱠ ᱜᱮᱭᱟ, ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱚᱝᱠᱟ ᱜᱮ ᱛᱮᱦᱮᱧᱟᱜ ᱵᱞᱚᱜ ᱫᱚ ᱟᱹᱰᱤ ᱱᱟᱯᱟᱭ ᱦᱩᱭᱩᱜᱼᱟ᱾ ᱛᱚ ᱛᱮᱦᱮᱧ ᱫᱚ ᱱᱚᱝᱠᱟ ᱠᱟᱴ ᱢᱤᱞ ᱨᱮᱧ ᱦᱮᱡ ᱟᱠᱟᱱ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱝᱠᱟ ᱠᱚ ᱯᱷᱤᱴᱤᱝ ᱮᱫᱟ᱾ ᱟᱨ ᱯᱷᱤᱴᱤᱝ ᱵᱟᱲᱟ ᱠᱟᱛᱮ ᱜᱮ ᱱᱤᱭᱟᱹ ᱡᱮᱴᱟ ᱥᱤᱥᱴᱮᱢ ᱢᱮᱱᱟᱜᱼᱟ, ᱟᱹᱰᱤ ᱢᱚᱡᱽ ᱠᱟᱴ ᱜᱮᱫ ᱨᱮᱭᱟᱜ᱾ ᱧᱮᱞ ᱫᱟᱲᱮᱭᱟᱜ ᱠᱟᱱᱟ ᱯᱮ, ᱱᱚᱝᱠᱟ ᱪᱮᱱ ᱫᱟᱨᱟᱭ ᱛᱮ ᱢᱤᱫ ᱦᱚᱲᱮ ᱚᱨ ᱮᱫᱟ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱢᱚᱡᱽ ᱜᱮᱫᱚᱜ ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱝᱠᱟ ᱟᱹᱪᱩᱨᱚᱜ ᱠᱟᱱᱟ᱾ ᱟᱨ ᱤᱧ ᱫᱚ ᱱᱚᱝᱠᱟ ᱪᱟᱞᱟᱣ ᱠᱟᱹᱱᱟᱹᱧ ᱚᱸᱰᱮ ᱜᱮ ᱠᱟᱴ ᱢᱤᱞ ᱨᱮᱜᱮ᱾ ᱛᱚ ᱛᱷᱚᱲᱟ ᱜᱟᱱ ᱤᱧᱟᱹᱜ ᱦᱚᱸ ᱫᱚᱨᱠᱟᱨ ᱢᱮᱱᱟᱜᱼᱟ ᱚᱸᱰᱮ ᱜᱮ, ᱛᱚ ᱚᱱᱟ ᱠᱷᱟᱹᱛᱤᱨ ᱛᱮᱜᱮᱧ ᱪᱟᱞᱟᱣ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱱᱚᱝᱠᱟ ᱟᱹᱰᱤ ᱢᱚᱡᱽ ᱠᱚ ᱜᱮᱫ ᱮᱫᱟ᱾ ᱱᱤᱭᱟᱹ ᱪᱮᱱ ᱥᱤᱥᱴᱮᱢ ᱛᱮᱜᱮ ᱠᱚ ᱚᱨ ᱮᱫᱟ, ᱦᱟᱱᱛᱮ ᱠᱚ ᱚᱨ ᱤᱫᱤᱭᱮᱫᱟ᱾ ᱟᱨ ᱱᱩᱭ ᱵᱟᱵᱟ ᱦᱚᱲ ᱜᱮ ᱚᱨ ᱮᱫᱟ, ᱧᱮᱞ ᱫᱟᱲᱮᱭᱟᱜ ᱠᱟᱱᱟ ᱯᱮ᱾ ᱟᱨ ᱵᱟᱨ ᱦᱚᱲ ᱢᱮᱱᱟᱜ ᱠᱤᱱᱟ ᱦᱟᱱᱟ ᱟᱲᱮ, ᱚᱱᱠᱟ ᱠᱚ ᱜᱮᱫᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱚᱱᱠᱟ ᱟᱹᱰᱤ ᱥᱟᱭᱤᱡᱽ, ᱟᱹᱰᱤ ᱢᱚᱡᱽ ᱵᱞᱮᱰ ᱨᱮᱱᱟᱜ ᱜᱮᱫ ᱨᱮᱱᱟᱜ᱾ ᱟᱨ ᱱᱚᱝᱠᱟ ᱯᱮ ᱧᱮᱞ ᱧᱟᱢ ᱮᱫᱟ, ᱵᱟᱨ ᱟᱲᱮ ᱵᱟᱨᱭᱟ ᱪᱟᱠᱟ ᱢᱮᱱᱟᱜᱼᱟ ᱟᱨ ᱵᱞᱮᱰ ᱛᱟᱞᱟᱨᱮ ᱢᱮᱱᱟᱜᱼᱟ᱾ ᱟᱨ ᱱᱚᱝᱠᱟ ᱜᱟᱹᱰᱤ ᱥᱤᱥᱴᱮᱢ ᱞᱮᱠᱟ ᱠᱚ ᱚᱨ ᱤᱫᱤᱭᱮᱫᱟ ᱟᱨ ᱠᱚ ᱜᱮᱫ ᱮᱫᱟ᱾ ᱯᱷᱟᱭᱱᱟᱞᱤ ᱯᱮ ᱧᱮᱞ ᱫᱟᱲᱮᱭᱟᱜ ᱠᱟᱱᱟ, ᱱᱚᱝᱠᱟ ᱱᱚᱰᱮᱧ ᱩᱫᱩᱜ ᱟᱫ ᱯᱮᱭᱟ᱾ ᱛᱚ ᱱᱤᱛᱚᱜ ᱯᱮ ᱧᱮᱞ ᱧᱟᱢ ᱫᱟᱲᱮᱭᱟᱜ ᱠᱟᱱᱟ, ᱱᱚᱝᱠᱟ ᱱᱚᱜᱼᱚᱭ ᱱᱤᱭᱟᱹ ᱠᱟᱴ ᱫᱚᱦᱚ ᱢᱮᱱᱟᱜᱼᱟ ᱱᱚᱰᱮ, ᱚᱱᱠᱟ ᱜᱮᱫ ᱠᱟᱛᱮ ᱠᱚ ᱫᱚᱦᱚᱭᱮᱫᱟ᱾ ᱚᱱᱟ ᱫᱚ 3-2 ᱨᱮᱱᱟᱜ ᱠᱟᱱᱟ᱾ ᱟᱨ ᱤᱱᱟᱹ ᱨᱮ ᱧᱮᱞ ᱧᱟᱢ ᱫᱟᱲᱮᱭᱟᱜᱼᱟ ᱯᱮ, ᱱᱤᱭᱟᱹ ᱨᱮ ᱵᱟᱛᱟ ᱠᱚ ᱢᱮᱱᱟᱜᱼᱟ᱾ ᱟᱨ ᱱᱤᱭᱟᱹ ᱫᱚ ᱚᱲᱟᱜ ᱠᱟᱱ ᱜᱮᱭᱟ, ᱚᱱᱟ ᱠᱚ ᱫᱚᱦᱚ ᱨᱮᱭᱟᱜ ᱜᱮ᱾ ᱦᱟᱸᱰᱮ ᱠᱚ ᱪᱤᱨᱟᱹᱣ ᱮᱫᱟ ᱟᱨ ᱜᱮᱫ ᱫᱟᱠᱚ ᱟᱨ ᱱᱚᱰᱮ ᱠᱚ ᱟᱹᱜᱩ ᱠᱟᱛᱮ ᱠᱚ ᱫᱚᱦᱚᱭᱮᱫᱟ᱾ ᱚᱱᱠᱟ ᱯᱮ ᱧᱮᱞ ᱫᱟᱲᱮᱭᱟᱜ ᱠᱟᱱᱟ, ᱡᱚᱛᱚ ᱢᱚᱡᱽ ᱜᱮ ᱞᱟᱭᱤᱱ ᱞᱟᱭᱤᱱ ᱛᱮ ᱛᱷᱟᱠ ᱠᱟᱛᱮ ᱰᱷᱤᱯᱤ ᱠᱟᱛᱮ ᱢᱮᱱᱟᱜᱼᱟ᱾ ᱟᱨ ᱚᱱᱠᱟ ᱯᱮ ᱧᱮᱞ ᱧᱟᱢ ᱫᱟᱲᱮᱭᱟᱜ ᱠᱟᱱᱟ ᱱᱚᱝᱠᱟ ᱜᱮ᱾ ᱟᱨ ᱟᱨᱚ ᱧᱮᱞ ᱠᱮᱫ ᱯᱮᱭᱟ ᱚᱸᱰᱮ ᱜᱮ, ᱱᱤᱭᱟᱹ ᱫᱚ ᱞᱟᱹᱴᱩ ᱧᱚᱜ ᱜᱮᱭᱟ ᱱᱤᱭᱟᱹ ᱢᱚᱱᱮ ᱦᱩᱭᱩᱜ ᱠᱟᱱᱟ᱾ ᱱᱤᱭᱟᱹ ᱫᱟᱨᱮ ᱫᱚ ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱥᱤᱥᱴᱮᱢ ᱛᱮᱠᱚ ᱜᱮᱫ ᱮᱫᱟ, ᱧᱮᱞ ᱫᱟᱲᱮᱭᱟᱜ ᱠᱟᱱᱟ ᱯᱮ, ᱟᱹᱰᱤ ᱱᱟᱯᱟᱭ, ᱟᱹᱰᱤ ᱢᱚᱡᱽ᱾ ᱱᱤᱭᱟᱹ ᱫᱚ ᱱᱟᱣᱟ ᱜᱮ ᱱᱤᱭᱟᱹ ᱠᱟᱴᱟᱨ ᱫᱚᱠᱚ ᱞᱟᱜᱟᱣ ᱠᱟᱫᱟ᱾ ᱱᱟᱣᱟ ᱜᱮ ᱱᱚᱝᱠᱟ ᱥᱤᱥᱴᱮᱢ ᱫᱚᱠᱚ ᱜᱮᱫ ᱮᱫᱟ, ᱧᱮᱞ ᱫᱟᱲᱮᱭᱟᱜ᱾ ᱵᱟᱠᱷᱟᱱ ᱞᱟᱦᱟᱛᱮ ᱛᱟᱦᱮᱸ ᱠᱟᱱᱟ ᱵᱟᱨ ᱦᱚᱲ ᱵᱟᱨ ᱟᱲᱮ ᱠᱤᱱ ᱛᱟᱦᱮᱱ ᱠᱟᱱ ᱛᱟᱦᱮᱱᱟ᱾ ᱚᱱᱟ ᱦᱚᱸ ᱢᱮᱱᱟᱜᱼᱟ, ᱚᱱᱟ ᱦᱚᱸ ᱥᱟᱭᱤᱰ ᱨᱮ ᱢᱮᱱᱟᱜᱼᱟ, ᱧᱮᱞ ᱫᱟᱲᱮᱭᱟᱜᱼᱟ ᱯᱮ ᱩᱫᱩᱜ ᱯᱮ᱾ ᱛᱚ ᱴᱷᱤᱠ ᱜᱮᱭᱟ, ᱚᱱᱠᱟ ᱯᱮ ᱧᱮᱞ ᱧᱟᱢ ᱮᱫᱟ, ᱞᱟᱹᱴᱩ ᱠᱷᱚᱱ ᱞᱟᱹᱴᱩ ᱢᱚᱱᱮ ᱫᱟᱨᱮ ᱠᱚ ᱜᱮᱫ ᱮᱫᱟ ᱢᱚᱡᱽ ᱜᱮ᱾ ᱟᱹᱰᱤ ᱱᱟᱯᱟᱭ, ᱟᱹᱰᱤ ᱢᱚᱡᱽ ᱧᱮᱞᱚᱜ ᱠᱟᱱᱟ᱾ ᱟᱨ ᱚᱱᱠᱟ ᱢᱤᱫ ᱦᱚᱲᱮ ᱚᱨ ᱫᱟ ᱪᱮᱱ ᱥᱤᱥᱴᱮᱢ ᱛᱮ, ᱧᱮᱞ ᱫᱟᱲᱮᱭᱟᱜ ᱠᱟᱱᱟ ᱯᱮ᱾ ᱟᱨ ᱢᱤᱫ ᱫᱷᱟᱣ ᱨᱮ ᱜᱮᱫ ᱩᱛᱟᱹᱨᱚᱜ ᱠᱟᱱᱟ ᱯᱩᱨᱟᱹ ᱯᱩᱨᱤ ᱮᱠᱫᱚᱢ ᱟᱹᱰᱤ ᱢᱚᱡᱽ, ᱟᱹᱰᱤ ᱱᱟᱯᱟᱭ ᱜᱮ᱾ ᱟᱨ ᱚᱱᱠᱟ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱵᱟᱨ ᱦᱚᱲ ᱢᱮᱱᱟᱜ ᱠᱤᱱᱟ ᱜᱮᱫ ᱞᱟᱹᱜᱤᱫ᱾ ᱩᱱᱠᱤᱱ ᱠᱤᱱ ᱞᱟᱛᱟᱨ ᱛᱮ ᱪᱮᱛᱟᱱ ᱨᱮᱠᱤᱱ ᱜᱮᱫ ᱫᱟᱠᱤᱱ᱾ ᱚᱱᱠᱟ ᱠᱚ ᱴᱷᱮᱞᱟᱣ ᱯᱟᱲᱟᱣ ᱫᱟᱠᱚ᱾ ᱛᱚ ᱚᱸᱰᱮ ᱠᱷᱚᱡ ᱜᱮᱯᱮ ᱧᱮᱞ ᱧᱟᱢ ᱫᱟᱲᱮᱭᱟᱜᱼᱟ ᱡᱮ ᱱᱚᱝᱠᱟ ᱟᱹᱰᱤ ᱢᱚᱡᱽ ᱮ ᱞᱟᱛᱟᱨᱟ᱾ ᱵᱟᱯᱮ ᱧᱮᱞ ᱧᱟᱢ ᱫᱟᱲᱮᱭᱟᱜ ᱠᱟᱱᱟ ᱞᱟᱛᱟᱨ ᱠᱚᱨᱮ ᱠᱷᱚᱱᱟᱜ᱾ ᱟᱨ ᱦᱟᱸᱰᱮ ᱢᱤᱫᱴᱮᱡ ᱠᱟᱴᱟ ᱢᱮᱱᱟᱜᱼᱟ, ᱛᱤ ᱛᱮᱠᱚ ᱜᱮᱫ ᱮᱫᱟ ᱚᱱᱟ ᱫᱚ᱾ ᱧᱮᱞ ᱫᱟᱲᱮᱭᱟᱜ ᱠᱟᱱᱟ ᱯᱮ, ᱵᱟᱨ ᱦᱚᱲ ᱢᱮᱱᱟᱜ ᱠᱤᱱᱟ ᱚᱸᱰᱮ ᱫᱚ᱾ ᱟᱨ ᱱᱚᱸᱰᱮ ᱫᱚ ᱯᱮ ᱦᱚᱲ ᱢᱮᱱᱟᱜ ᱠᱚᱣᱟ᱾ ᱟᱨ ᱚᱱᱠᱟ ᱥᱤᱥᱴᱮᱢ ᱯᱮ ᱧᱮᱞ ᱧᱟᱢ ᱫᱟᱲᱮᱭᱟᱜᱼᱟ, ᱚᱱᱠᱟ ᱠᱚ ᱜᱮᱫ ᱫᱟᱠᱚ᱾ ᱥᱮ ᱟᱯᱮ ᱫᱚ ᱪᱮᱫ ᱞᱮᱠᱟ ᱯᱮ ᱧᱮᱞ ᱮᱫᱟ, ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱤᱧ ᱫᱚ ᱟᱹᱰᱤ ᱱᱟᱯᱟᱭ ᱜᱤᱧ ᱧᱮᱞ ᱠᱮᱫᱟ ᱱᱤᱭᱟᱹ ᱥᱤᱥᱴᱮᱢ ᱫᱚ᱾ ᱢᱤᱫ ᱫᱷᱟᱣ ᱨᱮ ᱜᱮᱫ ᱩᱛᱟᱹᱨᱚᱜ ᱠᱟᱱᱟ ᱯᱩᱨᱟᱹ, ᱧᱮᱞ ᱧᱟᱢ ᱫᱟᱲᱮᱭᱟᱜᱼᱟ ᱯᱮ᱾ ᱟᱨ ᱤᱧ ᱫᱚ ᱞᱟᱹᱭ ᱛᱟᱵᱚᱱᱟᱹᱧ ᱦᱟᱸᱜ, ᱠᱟᱴ ᱦᱟᱛᱟᱧ ᱪᱟᱞᱟᱣ ᱠᱟᱱᱟ᱾ ᱛᱚ ᱠᱟᱴ ᱦᱟᱛᱟᱧ ᱪᱟᱞᱟᱣ ᱠᱟᱱᱟ, ᱧᱮᱞ ᱫᱟᱲᱮᱭᱟᱜᱼᱟ ᱯᱮ᱾ ᱛᱚ ᱚᱲᱟᱜ ᱨᱮᱱᱟᱜ ᱠᱟᱴ ᱵᱟᱝ ᱟᱫᱟ ᱞᱮᱱᱟ, ᱚᱱᱟ ᱠᱷᱟᱹᱛᱤᱨ ᱛᱮᱜᱤᱧ ᱪᱟᱞᱟᱣ ᱞᱮᱱᱟ᱾ ᱟᱨ ᱚᱱᱠᱟ ᱯᱮ ᱧᱮᱞ ᱧᱟᱢ ᱮᱫᱟ, ᱵᱟᱹᱭ ᱵᱟᱹᱭ ᱛᱮ ᱚᱱᱟ ᱪᱮᱱ ᱥᱤᱥᱴᱮᱢ ᱛᱮᱠᱚ ᱚᱨ ᱮᱫᱟ ᱟᱨ ᱱᱚᱝᱠᱟ ᱜᱮᱫ ᱪᱟᱞᱟᱜ ᱠᱟᱱᱟ ᱫᱟᱨᱮ᱾ ᱟᱨ ᱚᱱᱠᱟ ᱯᱮ ᱧᱮᱞ ᱧᱟᱢ ᱮᱫᱟ, ᱜᱮᱫ ᱛᱮᱜᱮ ᱢᱮᱱᱟᱜ ᱠᱚᱣᱟ᱾ ᱟᱨ ᱚᱱᱟ ᱠᱚᱨᱮ ᱞᱟᱹᱴᱩ ᱞᱟᱹᱴᱩ ᱢᱩᱰᱷᱟᱹᱫ ᱠᱚ ᱫᱚᱦᱚ ᱵᱟᱲᱟ ᱟᱠᱟᱫᱟ, ᱧᱮᱞ ᱫᱟᱲᱮᱭᱟᱜ ᱯᱮ᱾ ᱟᱨ ᱱᱚᱝᱠᱟ ᱠᱚ ᱞᱟᱭᱤᱱ ᱵᱟᱲᱟ ᱟᱠᱟᱫᱟ᱾ ᱟᱨ ᱤᱧ ᱫᱚ ᱱᱚᱝᱠᱟ ᱧᱮᱞ ᱫᱟᱲᱮᱭᱟᱹᱧ ᱯᱮ, ᱤᱧ ᱦᱚᱸ ᱚᱸᱰᱮ ᱜᱤᱧ ᱛᱤᱸᱜᱩ ᱟᱠᱟᱱᱟ᱾ ᱟᱨ ᱛᱤᱸᱜᱩ ᱠᱟᱛᱮ ᱤᱧ ᱵᱞᱚᱜ ᱤᱧ ᱛᱮᱭᱟᱨ ᱮᱫᱟ᱾ ᱯᱷᱟᱭᱱᱟᱞᱤ ᱯᱮ ᱧᱮᱞ ᱫᱟᱲᱮᱭᱟᱹᱧ ᱠᱟᱱᱟ, ᱱᱚᱝᱠᱟ ᱢᱟᱱᱮ ᱛᱷᱚᱲᱟ ᱜᱟᱱ ᱠᱟᱴ ᱵᱟᱝ ᱟᱱᱴᱟᱣ ᱞᱮᱱᱟ ᱚᱲᱟᱜ ᱨᱮᱱᱟᱜ, ᱛᱚ ᱚᱱᱟ ᱠᱟᱴ ᱜᱮ ᱢᱟᱱᱮᱧ ᱦᱟᱛᱟᱣ ᱠᱮᱫᱟ᱾ ᱟᱨ ᱦᱚᱸ ᱚᱱᱠᱟ ᱯᱮ ᱧᱮᱞ ᱧᱟᱢ ᱮᱫᱟ, ᱥᱟᱭᱠᱮᱞ ᱤᱧ ᱛᱚᱞ ᱠᱮᱫᱟ᱾ ᱛᱚ ᱱᱤᱭᱟᱹ ᱵᱟᱨᱭᱟ ᱯᱮᱭᱟ ᱠᱟᱴ ᱞᱟᱹᱜᱤᱫ ᱟᱨ ᱪᱮᱫ ᱴᱳᱴᱳᱢ ᱵᱷᱟᱲᱟᱭᱟ, ᱛᱚ ᱚᱱᱟ ᱛᱮᱜᱮ ᱢᱟᱱᱮ ᱱᱤᱭᱟᱹ ᱛᱮᱜᱮ ᱤᱧ ᱜᱤᱧ ᱤᱫᱤᱭᱮᱫᱟ ᱥᱟᱭᱠᱮᱞ ᱨᱮᱜᱮ ᱥᱟᱡᱟᱣ ᱠᱟᱛᱮ᱾ ᱟᱨ ᱪᱮᱫ ᱯᱮ ᱢᱮᱱᱟ, ᱛᱤᱱᱟᱹᱜ ᱟᱨ ᱴᱳᱴᱳ ᱯᱮ ᱵᱷᱟᱲᱟ ᱵᱟᱲᱟᱭᱟ? ᱛᱚ ᱴᱷᱤᱠ ᱜᱮᱭᱟ, ᱱᱤᱛᱚᱜ ᱫᱚ ᱚᱲᱟᱜ ᱤᱧ ᱢᱚᱦᱰᱟᱭᱮᱱᱟ᱾ ᱟᱨ ᱱᱚᱝᱠᱟ ᱥᱤᱛᱩᱝ ᱠᱟᱫᱟ ᱟᱞᱮ ᱥᱮᱫ ᱫᱚ ᱱᱚᱝᱠᱟ ᱢᱚᱡᱽ ᱜᱮ᱾ ᱛᱚ ᱴᱷᱤᱠ ᱜᱮᱭᱟ᱾